ᱢᱟᱱᱚᱛᱟᱱ ᱡᱚᱫᱩᱢᱚᱬᱤ ᱵᱮᱥᱨᱟ ᱜᱚᱢᱠᱮ ᱛᱤᱠᱤᱱ ᱫᱚ ᱢᱤᱫ ᱜᱟᱹᱠᱷᱩᱲ ᱚᱱᱚᱞᱤᱭᱟᱹ, ᱚᱱᱚᱬᱦᱤᱭᱟᱹ ᱥᱟᱶ ᱥᱟᱶᱛᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱤᱱᱤᱡ ᱵᱩᱱᱤᱭᱟᱹᱫᱤᱭᱟᱹ ᱥᱮ ᱯᱷᱟᱣᱩᱱᱰᱟᱨ ᱠᱤᱱ ᱛᱟᱦᱮᱸ ᱠᱟᱱᱟ᱾ ᱟᱹᱠᱤᱱᱟᱜ ᱢᱤᱫ ᱵᱷᱟᱵᱽᱱᱟ ᱧᱩᱛᱩᱢᱟᱱ ᱚᱱᱚᱬᱦᱮ ᱯᱩᱛᱷᱤ ᱪᱷᱟᱯᱟ ᱥᱚᱫᱚᱨ ᱟᱠᱟᱱᱟ᱾ ᱱᱚᱣᱟ ᱯᱩᱛᱷᱤ ᱞᱟᱹᱜᱤᱫ ᱜᱮ 2006 ᱥᱟᱞᱮ ᱨᱮ ᱥᱟᱦᱤᱛᱭᱚ ᱮᱠᱟᱰᱮᱢᱤ ᱱᱟᱣᱟ ᱫᱤᱞᱞᱤ ᱯᱟᱦᱴᱟ ᱠᱷᱚᱱ ᱯᱩᱭᱞᱩ ᱥᱟᱦᱤᱛᱭᱚ ᱮᱠᱟᱰᱮᱢᱤ ᱢᱩᱬᱩᱫ ᱥᱤᱨᱯᱷᱟᱹ ᱠᱤᱱ ᱟᱢᱮᱴ ᱞᱮᱫ ᱛᱟᱦᱮᱱ᱾ ᱥᱟᱦᱤᱛᱭᱚ ᱮᱠᱟᱰᱮᱢᱤ ᱨᱤᱱᱤᱡ ᱥᱟᱱᱛᱟᱲᱤ ᱫᱤᱥᱟᱹ ᱩᱫᱩᱜᱤᱭᱟᱹ ᱞᱮᱠᱟᱛᱮ ᱯᱩᱭᱞᱩ ᱠᱚᱱᱵᱷᱮᱱᱚᱨ ᱦᱚᱸᱠᱤᱱ ᱛᱟᱦᱮᱸ ᱠᱟᱱᱟ᱾ ᱥᱟᱱᱛᱟᱲ ᱚᱱᱚᱞᱤᱭᱟᱹ ᱠᱚ ᱞᱟᱹᱜᱤᱫ ᱫᱚ ᱟᱹᱠᱤᱱ ᱫᱚ ᱵᱟᱵᱟ ᱞᱮᱠᱟ ᱜᱮᱠᱤᱱ ᱛᱤᱸᱜᱩ ᱞᱮᱱ ᱛᱟᱦᱮᱸᱫ᱾ ᱱᱚᱝᱠᱟᱱ ᱥᱚᱱᱚᱛ ᱜᱩᱱᱢᱟᱱ ᱪᱩᱨᱤᱛ ᱚᱵᱮᱲᱟ ᱨᱮ ᱟᱵᱚ ᱠᱚ ᱛᱟᱞᱟ ᱠᱷᱚᱱ ᱵᱤᱫᱟᱹᱭ ᱠᱤᱱ ᱦᱟᱛᱟᱣ ᱟᱠᱟᱫ ᱠᱷᱟᱹᱛᱤᱨ ᱥᱟᱱᱛᱟᱲ ᱥᱟᱶᱛᱟ ᱟᱨ ᱥᱟᱶᱦᱮᱫ ᱜᱷᱟᱨᱚᱸᱡᱽ ᱫᱚᱠᱤᱱ ᱴᱩᱣᱟᱹᱨ ᱦᱚᱴᱚ ᱟᱠᱟᱫᱼᱟ᱾ ᱟᱹᱠᱤᱱᱟᱜ ᱜᱩᱨ ᱫᱚ ᱥᱟᱱᱛᱟᱲ ᱥᱟᱶᱛᱟ ᱨᱮᱱᱟᱜ ᱟᱹᱰᱤ ᱢᱟᱨᱟᱝ ᱠᱷᱤᱛᱤ ᱠᱟᱱᱟ᱾ ᱟᱨ ᱱᱚᱣᱟ ᱠᱷᱤᱛᱤ ᱫᱚ ᱛᱤᱥ ᱦᱚᱸ ᱚᱠᱚᱭ ᱦᱚᱸ ᱚᱦᱚ ᱜᱮᱠᱚ ᱯᱩᱨᱩᱱ ᱫᱟᱲᱮ ᱠᱮᱭᱟ᱾ ᱠᱷᱮᱨᱣᱟᱞ ᱥᱚᱨᱮᱱ, ᱦᱚᱞᱟ ᱜᱮ 9:30 ᱥᱚᱢᱚᱭ ᱧᱤᱫᱟᱹ ᱠᱷᱚᱵᱚᱨᱤᱧ ᱧᱟᱢ ᱠᱮᱫᱟ, ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱨᱤᱱᱤᱡ ᱯᱟᱨᱥᱮᱛ ᱜᱚᱢᱠᱮ ᱞᱚᱠᱠᱷᱚᱱ ᱠᱤᱥᱠᱩ ᱤᱧᱮ ᱯᱷᱳᱱ ᱛᱮ ᱵᱟᱲᱟᱭ ᱦᱚᱪᱚ ᱠᱤᱫᱤᱧ ᱡᱮ ᱱᱚᱜᱼᱚ ᱱᱚᱝᱠᱟ ᱞᱟᱹᱭᱫᱟᱭ, ᱭᱟ ᱫᱤᱥᱚᱢ ᱫᱚ ᱰᱟᱢᱟᱰᱳᱞ ᱪᱟᱵᱟᱭᱮᱱ ᱫᱚ᱾ ᱟᱫᱚ ᱤᱧ ᱦᱚᱸ ᱢᱳᱵᱟᱭᱤᱞ ᱜᱤᱧ ᱜᱷᱟᱱᱴᱟᱣᱮᱫ ᱛᱟᱦᱮᱸᱫ, ᱛᱟᱨ ᱚᱱᱟ ᱠᱷᱚᱵᱚᱨ ᱟᱸᱡᱚᱢ ᱠᱟᱛᱮ ᱤᱧ ᱦᱚᱸ ᱵᱷᱟᱵᱽᱱᱟ ᱛᱮᱧ ᱜᱩᱲᱩᱢ ᱪᱟᱵᱟ ᱜᱚᱫ ᱮᱱᱟ᱾ ᱛᱟᱨᱯᱚᱨᱮ ᱵᱟᱹᱭ ᱵᱟᱹᱭ ᱛᱮ ᱫᱷᱤᱨᱡᱟᱹᱣ ᱠᱟᱛᱮ ᱡᱩᱫᱩ ᱵᱟᱹᱵᱩᱣᱟᱜ ᱠᱷᱚᱵᱚᱨᱮ ᱞᱟᱹᱭ ᱟᱹᱫᱤᱧᱟ, ᱟᱫᱚ ᱢᱤᱫ ᱧᱤᱫᱟᱹ ᱜᱮ ᱵᱟᱹᱧ ᱡᱟᱹᱯᱤᱫ ᱫᱟᱲᱮᱭᱟᱫᱟ᱾ ᱠᱟᱨᱚᱱ ᱤᱱᱟᱹ ᱢᱟᱲᱟᱝ ᱦᱤᱞᱳᱜ ᱜᱮ 22 ᱛᱟᱹᱨᱤᱠᱷ ᱜᱮ ᱟᱹᱞᱤᱧ ᱡᱩᱫᱩ ᱵᱟᱹᱵᱩ ᱛᱟᱹᱞᱤᱧ ᱟᱹᱰᱤ ᱩᱛᱟᱹᱨ ᱜᱮᱞᱤᱧ ᱜᱟᱞᱢᱟᱨᱟᱣ ᱠᱮᱫᱟ᱾ ᱟᱫᱚ ᱚᱱᱟ ᱠᱚᱧ ᱩᱭᱦᱟᱹᱨᱟᱜ ᱠᱟᱱᱟ ᱡᱮ ᱦᱚᱞᱟ, ᱟᱨ ᱦᱚᱞᱟ ᱦᱚᱸᱧ ᱪᱤᱱᱛᱟᱹᱭᱮᱫᱟ ᱛᱮᱦᱮᱧ ᱥᱮᱛᱟᱜ ᱠᱷᱚᱱᱤᱧ ᱯᱷᱳᱱ ᱟᱭᱟ, ᱠᱤᱱᱛᱩ ᱞᱟᱹᱭᱫᱟ ᱟᱪᱪᱷᱟ ᱴᱷᱤᱠ ᱜᱮᱭᱟ ᱜᱟᱯᱟᱧ ᱯᱷᱳᱱ ᱟᱭᱟ᱾ ᱢᱮᱱᱠᱷᱟᱱ ᱤᱧᱟᱹᱜ ᱟᱥᱟ ᱵᱟᱝ ᱯᱩᱨᱚᱱ ᱞᱮᱱᱛᱮ ᱡᱮ ᱡᱩᱫᱩ ᱥᱟᱶ ᱟᱨ ᱢᱤᱫ ᱫᱷᱟᱣ ᱯᱷᱳᱱ ᱛᱤᱧ ᱜᱟᱞᱢᱟᱨᱟᱣ, ᱚᱱᱟ ᱵᱟᱝ ᱦᱩᱭ ᱞᱮᱱᱟ᱾ ᱛᱚᱵᱮ ᱟᱫᱚ ᱪᱮᱫ ᱤᱧ ᱞᱟᱹᱭᱟ, ᱡᱩᱫᱩ ᱵᱟᱹᱵᱩ ᱡᱚᱠᱷᱚᱱ ᱜᱮ ᱠᱚᱱᱵᱷᱮᱱᱟᱨ ᱮ ᱛᱟᱦᱮᱸ ᱠᱟᱱᱟᱭ, ᱟᱨ ᱡᱚᱠᱷᱚᱱ ᱟᱵᱚ ᱯᱟᱹᱨᱥᱤ ᱨᱮᱱᱟᱜ ᱤᱛᱟᱹ ᱡᱚᱠᱷᱚᱱ 1988 ᱥᱟᱞ ᱨᱮ ᱡᱚᱠᱷᱚᱱᱮ ᱮᱨ ᱚᱢᱚᱱ ᱠᱮᱫ ᱛᱟᱵᱚᱱᱟᱭ, ᱟᱵᱚ ᱥᱟᱱᱛᱟᱲᱤ ᱯᱟᱹᱨᱥᱤ ᱞᱮᱜᱮᱡ ᱞᱮᱜᱮᱡ ᱮ ᱦᱟᱨᱟ ᱵᱩᱨᱩ ᱦᱚᱴᱚ ᱠᱟᱜ ᱛᱟᱵᱚᱱᱟᱭ᱾ ᱟᱫᱚ ᱚᱱᱟᱛᱮ ᱟᱞᱮ ᱢᱟᱨᱥᱟᱞ ᱜᱟᱶᱛᱟ ᱯᱟᱦᱴᱟ ᱠᱷᱚᱱ ᱡᱚᱠᱷᱚᱱ ᱡᱩᱫᱩ ᱥᱟᱨᱦᱟᱣ ᱞᱮᱫᱮᱭᱟᱞᱮ ᱡᱷᱟᱲᱜᱨᱟᱢ ᱨᱮ ᱢᱟᱨᱥᱟᱞ ᱜᱟᱶᱛᱟ ᱚᱸᱰᱮ, ᱩᱱ ᱥᱚᱢᱚᱭ ᱨᱮᱜᱮ ᱤᱧ ᱪᱷᱟᱹᱴᱭᱟᱹᱨ ᱞᱤᱫᱟᱹᱧ ᱡᱮ ᱜᱩᱨᱩ ᱜᱚᱢᱠᱮ ᱱᱩᱭ ᱫᱚ ᱟᱭᱤᱡ ᱨᱟᱹᱥᱤᱭᱟᱹ ᱞᱮᱠᱟᱛᱮ ᱠᱩᱞ ᱟᱠᱟᱫᱮᱭᱟ ᱟᱵᱚ ᱵᱮᱝᱜᱚᱞ ᱨᱮ, ᱟᱨ ᱱᱚᱰᱮ ᱵᱮᱝᱜᱚᱞ ᱨᱮᱱ ᱦᱚᱲᱮ ᱪᱮᱴᱷᱟᱭᱮᱫ ᱵᱚᱱᱟᱭ, ᱟᱨ ᱱᱩᱭ ᱫᱚ ᱜᱩᱨᱩ ᱜᱚᱢᱠᱮ ᱛᱟᱭᱚᱢ ᱜᱮ ᱡᱚᱫᱩ ᱵᱟᱹᱵᱩᱣᱟᱜ ᱴᱷᱟᱶ ᱫᱚ᱾ ᱟᱫᱚ ᱱᱩᱭᱟᱜ ᱡᱟ ᱮᱱᱮᱢ, ᱚᱥᱟᱢᱵᱷᱮᱲ ᱮᱱᱮᱢ, ᱱᱚᱣᱟ ᱫᱚ ᱞᱟᱹᱭ ᱛᱮᱫᱚ ᱵᱟᱝ ᱯᱩᱨᱟᱹᱜᱼᱟ᱾ ᱟᱨ ᱱᱩᱱᱟᱹᱜ ᱢᱤᱫᱴᱟᱝ ᱵᱷᱟᱜᱮ ᱢᱤᱫᱴᱟᱝ ᱜᱟᱛᱮ ᱛᱟᱦᱮᱸ ᱠᱟᱱᱟ, ᱵᱚᱭᱦᱟ ᱞᱮᱠᱟᱭ ᱛᱟᱦᱮᱸ ᱠᱟᱱᱟ᱾ ᱡᱚᱠᱷᱚᱱ ᱨᱩᱯᱪᱟᱸᱫᱽ ᱦᱟᱸᱥᱫᱟ ᱛᱟᱹᱠᱤᱱ ᱛᱤᱨᱩᱪᱤᱨᱟᱯᱚᱞᱞᱤ ᱨᱮᱠᱤᱱ ᱛᱟᱦᱮᱸ ᱠᱟᱱᱟ, ᱨᱮᱞ ᱨᱮᱠᱤᱱ ᱠᱟᱹᱢᱤ ᱛᱟᱦᱮᱸᱫ, ᱩᱱ ᱥᱚᱢᱚᱭ ᱟᱞᱮᱭᱟᱜ ᱮᱵᱷᱮᱱ ᱥᱟᱠᱣᱟ ᱯᱟᱛᱷᱟᱢ ᱨᱮ ᱯᱳᱭᱞᱳ ᱚᱞᱮ ᱠᱩᱞ ᱞᱮᱫᱟᱭ᱾ ᱤᱱᱟᱹ ᱛᱟᱭᱚᱢ ᱡᱚᱠᱷᱚᱱ ᱠᱷᱚᱲᱚᱜᱽᱯᱩᱨ ᱨᱮ ᱦᱮᱡ ᱮᱱᱟᱭ, ᱟᱫᱚ ᱥᱟᱢᱟᱝ ᱥᱟᱢᱟᱝ ᱡᱚᱠᱷᱚᱱ ᱧᱟᱯᱟᱢ ᱦᱩᱭᱱᱟ, ᱟᱹᱰᱤ ᱨᱟᱹᱥᱠᱟᱹ ᱨᱮᱱᱟᱜ ᱵᱮᱯᱟᱨ᱾ ᱟᱫᱚ ᱩᱱᱤᱭᱟᱜ ᱢᱤᱫᱴᱟᱝ ᱱᱩᱱᱟᱹᱜ ᱜᱮ ᱢᱤᱫᱴᱟᱝ ᱩᱭᱦᱟᱹᱨ ᱵᱷᱟᱵᱽᱱᱟ ᱛᱟᱦᱮᱸ ᱠᱟᱱᱟ, ᱢᱤᱫ ᱯᱟᱹᱨᱥᱤ ᱢᱤᱫ ᱪᱤᱠᱤ, ᱦᱚᱨᱮ ᱩᱫᱩᱜ ᱚᱞ ᱪᱤᱠᱤ᱾ ᱱᱚᱜᱼᱚ ᱱᱟ ᱩᱱᱤᱭᱟᱜ ᱱᱚᱣᱟ ᱩᱭᱦᱟᱹᱨ ᱵᱷᱟᱵᱽᱱᱟ ᱥᱟᱶᱛᱮ ᱜᱩᱨᱩ ᱵᱟᱵᱟᱣᱟᱜ ᱡᱟᱦᱟᱸ ᱩᱭᱦᱟᱹᱨ ᱵᱷᱟᱵᱽᱱᱟ, ᱱᱚᱣᱟ ᱫᱚ ᱥᱟᱱᱟᱢ ᱦᱚᱲᱟᱜ ᱢᱚᱱᱮ ᱡᱤᱣᱤ ᱨᱮ ᱵᱷᱮᱫᱟᱣ ᱩᱛᱟᱹᱨ ᱟᱠᱟᱫᱟᱭ᱾ ᱟᱨ ᱱᱤᱛᱚᱜ ᱱᱚᱣᱟ ᱤᱫᱤ ᱠᱟᱛᱮ ᱜᱮ 2025 ᱨᱮ ᱡᱟᱦᱟᱸ ᱟᱵᱚ ᱵᱚᱱ ᱩᱭᱦᱟᱹᱨ ᱵᱷᱟᱵᱽᱱᱟᱭᱮᱫᱟ, ᱛᱮᱦᱮᱧ ᱡᱩᱫᱩ ᱵᱟᱹᱵᱩᱭ ᱞᱟᱦᱟ ᱟᱠᱟᱱ ᱛᱟᱵᱚᱱ ᱨᱮᱦᱚᱸ, ᱵᱚᱸᱜᱟ ᱵᱩᱨᱩ ᱛᱟᱞᱟ ᱨᱮ ᱢᱮᱱᱟᱭ ᱨᱮᱦᱚᱸ, ᱠᱤᱱᱛᱩ ᱩᱱᱠᱩ ᱱᱤᱛᱚᱜ ᱢᱤᱫ ᱠᱟᱛᱮ ᱱᱤᱛᱚᱜ ᱱᱚᱣᱟ ᱠᱟᱹᱢᱤ ᱥᱟᱹᱨᱤ ᱨᱮᱠᱚ ᱡᱚᱣᱟᱣ ᱦᱚᱪᱚᱭ ᱛᱟᱵᱚᱱᱟ᱾ ᱩᱱᱤ ᱥᱟᱝ ᱟᱹᱰᱤ ᱫᱷᱟᱣ ᱜᱮ ᱫᱤᱞᱞᱤ ᱨᱮᱧ ᱪᱟᱞᱟᱣ ᱵᱟᱲᱟ ᱟᱠᱟᱱᱟ᱾ ᱩᱱᱤᱭᱟᱜ ᱚᱸᱰᱮ ᱫᱤᱞᱞᱤ ᱨᱮ ᱮᱠᱟᱰᱮᱢᱤ ᱨᱮ ᱚᱸᱰᱮ ᱡᱟᱦᱟᱸ ᱚᱯᱷᱤᱥᱟᱨ ᱠᱚ ᱛᱟᱦᱮᱱᱟ, ᱩᱱᱠᱩ ᱥᱟᱝ ᱩᱱᱤᱭᱟᱜ ᱡᱟᱦᱟᱸ ᱥᱟᱹᱜᱟᱹᱭ ᱛᱟᱭ, ᱟᱨ ᱥᱟᱱᱟᱢ ᱛᱤᱱᱟᱹᱜ ᱜᱟᱱ ᱨᱟᱭᱴᱟᱨ ᱠᱚ ᱵᱷᱟᱨᱚᱛ ᱡᱟᱠᱟᱛ ᱨᱮᱱ ᱚᱱᱚᱞᱤᱭᱟᱹ ᱜᱟᱶᱛᱟ ᱨᱮᱱ ᱛᱤᱱᱟᱹᱜ ᱜᱟᱱ ᱨᱟᱭᱴᱟᱨ ᱢᱮᱱᱟᱜ ᱠᱚᱣᱟ, ᱥᱟᱱᱟᱢ ᱠᱚ ᱥᱟᱶ ᱱᱩᱱᱟᱹᱜ ᱮ ᱜᱟᱛᱮᱜ ᱛᱟᱦᱮᱸᱫ, ᱦᱩᱰᱤᱧ ᱢᱟᱨᱟᱝ ᱡᱷᱚᱛᱚ ᱜᱮ ᱢᱟᱹᱱ ᱥᱮᱞᱮᱫ ᱮ ᱨᱚᱲ ᱟᱠᱚ ᱛᱟᱦᱮᱸᱫ᱾ ᱱᱚᱜᱼᱚᱭ ᱡᱮ ᱢᱤᱫᱴᱟᱝ ᱚᱥᱟᱢᱵᱷᱮᱲ ᱢᱤᱫᱴᱟᱝ ᱜᱩᱱ ᱛᱟᱦᱮᱸ ᱠᱟᱱ ᱛᱟᱭᱟ ᱡᱩᱫᱩ ᱵᱟᱹᱵᱩ, ᱱᱚᱣᱟ ᱫᱚ ᱡᱟᱭᱡᱩᱜᱽ ᱥᱚᱱᱟ ᱟᱠᱷᱚᱨ ᱛᱮ ᱤᱧᱟᱹᱜ ᱡᱤᱣᱤ ᱢᱚᱱᱮ ᱨᱮ ᱥᱟᱱᱟᱢ ᱨᱟᱭᱴᱟᱨ ᱠᱚᱣᱟᱜ ᱢᱚᱱᱮ ᱡᱤᱣᱤ ᱨᱮᱜᱮ ᱚᱞ ᱛᱟᱦᱮᱱᱟ, ᱛᱚᱞ ᱛᱟᱦᱮᱱᱟ, ᱠᱷᱚᱫᱟ ᱛᱟᱦᱮᱱᱟ᱾ ᱡᱚᱦᱟᱨ ᱜᱮ᱾ ᱤᱧ ᱫᱚ ᱞᱚᱠᱠᱷᱚᱱ ᱠᱤᱥᱠᱩ, ᱯᱟᱨᱥᱮᱛ, All India Santali Writers Association. ᱛᱮᱦᱮᱧ ᱟᱹᱰᱤ ᱫᱩᱠ ᱨᱮᱱᱟᱜ ᱠᱟᱛᱷᱟ, ᱛᱮᱦᱮᱧ ᱟᱵᱚ ᱠᱚ ᱛᱟᱞᱟᱨᱮ ᱥᱟᱱᱛᱟᱲ ᱥᱟᱶᱛᱟ ᱨᱤᱱᱤᱡ ᱵᱷᱩᱨᱠᱟᱹ ᱤᱯᱤᱞ ᱡᱚᱫᱩᱢᱩᱱᱤ ᱵᱮᱥᱨᱟ ᱵᱟᱹᱜᱤᱭᱟᱜ ᱵᱚᱱᱟ᱾ ᱦᱚᱞᱟ ᱥᱤᱸᱜᱟᱹᱲ 9 ᱵᱟᱡᱟᱜ ᱥᱮᱫ ᱥᱚᱯᱱᱟ ᱫᱤ ᱯᱷᱳᱱ ᱟᱹᱫᱤᱧ ᱛᱟᱦᱮᱸᱫ ᱡᱮ ᱱᱚᱝᱠᱟ ᱜᱮ ᱡᱚᱫᱩᱢᱩᱱᱤ ᱵᱮᱥᱨᱟ ᱜᱮ ᱯᱷᱳᱱ ᱯᱷᱳᱱ ᱛᱮᱜᱮ ᱢᱟᱱᱮ ᱨᱚᱲ ᱟᱫᱚᱜ ᱠᱟᱱ ᱛᱟᱭᱟ᱾ ᱥᱚᱸᱜᱮ ᱛᱮ ᱱᱤᱭᱟᱹᱜᱤᱧ ᱢᱮᱱ ᱞᱮᱫᱟ ᱡᱮ ᱛᱟᱦᱞᱮ ᱦᱚᱥᱯᱤᱴᱟᱞ ᱤᱫᱤᱭᱮ ᱛᱟᱵᱚᱱ ᱯᱮ ᱟᱨ ᱠᱷᱚᱵᱚᱨ ᱮᱢᱟᱹᱧ ᱛᱟᱵᱚᱱ ᱯᱮ᱾ ᱯᱷᱳᱱ ᱨᱮᱢᱟᱧ ᱛᱟᱦᱮᱸ ᱠᱟᱱ ᱜᱮ, ᱟᱫᱷᱟ ᱜᱷᱚᱱᱴᱟ ᱵᱷᱤᱛᱤᱨ ᱨᱮ ᱟᱨᱚ ᱦᱚᱥᱯᱤᱴᱟᱞ ᱯᱳᱸᱪᱷᱟᱣ ᱠᱟᱛᱮ ᱡᱟᱦᱟᱸ ᱠᱷᱚᱵᱚᱨᱤᱧ ᱧᱟᱢ ᱠᱮᱫᱟ, ᱚᱱᱟ ᱫᱚ ᱟᱹᱰᱤ ᱫᱩᱠ ᱨᱮᱱᱟᱜ ᱠᱷᱚᱵᱚᱨ ᱠᱟᱱᱟ᱾ ᱡᱟᱦᱟᱸ ᱫᱚ ᱤᱧᱟᱹᱜ ᱫᱚ ᱯᱟᱹᱛᱭᱟᱹᱣ ᱵᱟᱝ ᱦᱩᱭᱩᱜ ᱠᱟᱱᱟ ᱡᱮ ᱛᱮᱦᱮᱧ ᱟᱵᱚ ᱠᱚ ᱛᱟᱞᱟᱨᱮ ᱡᱚᱫᱩᱢᱚᱱᱤ ᱵᱮᱥᱨᱟ ᱵᱟᱹᱱᱩᱜ ᱜᱮᱛᱟᱵᱚᱱᱟ᱾ ᱢᱟᱱᱮ ᱡᱚᱫᱩᱢᱚᱱᱤ ᱵᱮᱥᱨᱟ ᱱᱤᱛᱚᱜ ᱟᱵᱚ ᱠᱚ ᱛᱟᱞᱟᱨᱮ ᱢᱮᱱᱟᱭ ᱜᱮᱭᱟ᱾ ᱤᱧᱟᱹᱜ ᱯᱟᱹᱛᱭᱟᱹᱣ ᱟᱵᱚᱣᱟᱜ ᱚᱱᱛᱚᱨ ᱡᱤᱣᱤ ᱛᱟᱞᱟᱨᱮ, ᱟᱵᱚᱣᱟᱜ ᱠᱟᱹᱢᱤ ᱠᱟᱹᱥᱱᱤ ᱛᱟᱞᱟᱨᱮ ᱩᱱᱤᱭᱟᱜ ᱡᱟᱦᱟᱸ ᱚᱥᱟᱢᱵᱷᱮᱲ ᱮᱱᱮᱢ, ᱚᱱᱟ ᱚᱥᱟᱢᱵᱷᱮᱲ ᱮᱱᱮᱢ ᱛᱟᱞᱟᱨᱮ ᱥᱤᱧ ᱪᱟᱸᱫᱚ ᱢᱟᱨᱥᱟᱞ ᱟᱠᱟᱫ ᱞᱮᱠᱟ ᱢᱟᱨᱥᱟᱞ ᱰᱟᱦᱟᱨᱮ ᱩᱫᱩᱜ ᱟᱠᱟᱫ ᱵᱚᱱᱟ᱾ All India Santali Writers Association ᱵᱮᱱᱟᱣ ᱛᱟᱞᱟᱛᱮ ᱵᱷᱟᱨᱚᱛ ᱡᱟᱠᱟᱛ ᱨᱮᱱ ᱥᱟᱱᱟᱢ ᱚᱱᱚᱞᱤᱭᱟᱹ ᱠᱚᱭ ᱢᱤᱫ ᱟᱠᱟᱫ ᱵᱚᱱᱟ᱾ ᱟᱨᱤᱧ ᱢᱮᱱᱟ, ᱩᱱᱤᱭᱟᱜ ᱩᱫᱽᱜᱟᱹᱣ ᱛᱮᱜᱮ ᱛᱮᱦᱮᱧ ᱟᱵᱚ ᱥᱟᱨᱟ ᱵᱷᱟᱨᱚᱛ ᱫᱤᱥᱚᱢ ᱨᱮ ᱚᱞ ᱪᱤᱠᱤ ᱯᱟᱥᱱᱟᱣ ᱥᱟᱶ ᱥᱟᱶᱛᱮ, ᱚᱞᱚᱜ ᱯᱟᱲᱦᱟᱣ ᱯᱟᱥᱱᱟᱣ ᱥᱟᱶ ᱥᱟᱶᱛᱮ ᱟᱵᱚ ᱥᱟᱱᱛᱟᱲᱤ ᱥᱟᱶᱦᱮᱫ ᱦᱚᱸᱵᱚᱱ ᱯᱟᱥᱱᱟᱣ ᱫᱟᱲᱮ ᱟᱠᱟᱫᱼᱟ᱾ ᱱᱚᱣᱟ ᱥᱟᱶ ᱥᱟᱶᱛᱮ ᱟᱨ ᱢᱤᱫᱴᱮᱱ ᱠᱟᱛᱷᱟᱧ ᱢᱮᱱᱟ ᱱᱤᱭᱟᱹᱜᱮ, ᱡᱮ ᱱᱤᱛᱚᱜ ᱟᱵᱚ ᱥᱟᱱᱛᱟᱲᱤ ᱯᱟᱹᱨᱥᱤ ᱵᱤᱥᱥᱚ ᱨᱮᱱᱟᱜ ᱫᱚᱨᱵᱟᱨ ᱥᱮ ᱤᱭᱩᱱᱮᱥᱠᱳ ᱨᱮ ᱡᱟᱦᱟᱸ ᱱᱤᱛᱚᱜ ᱟᱵᱚᱨᱮᱱ ᱨᱤᱯᱨᱮᱡᱮᱱᱴᱮᱴᱤᱵᱷ ᱤᱧ ᱯᱟᱴᱷᱟᱣ ᱟᱠᱟᱫ ᱠᱚᱣᱟ, ᱢᱚᱫᱚᱱ ᱢᱳᱦᱚᱱ ᱥᱚᱨᱮᱱ ᱜᱚᱢᱠᱮ ᱵᱷᱮᱡᱟ ᱦᱩᱭ ᱠᱟᱱᱟ, ᱚᱱᱟ ᱫᱚ ᱡᱚᱫᱩᱢᱚᱱᱤ ᱵᱮᱥᱨᱟ ᱮᱱᱮᱢ ᱜᱮ ᱠᱟᱱᱟ᱾ ᱛᱚ ᱩᱱᱤᱭᱟᱜ ᱡᱟᱦᱟᱸ ᱮᱱᱮᱢ ᱠᱚ ᱱᱤᱛ ᱫᱩᱠ ᱫᱤᱱ ᱨᱮ ᱢᱟᱱᱮ ᱞᱟᱹᱭᱛᱮ ᱵᱟᱝ ᱢᱩᱪᱟᱹᱫᱚᱜᱼᱟ᱾ ᱡᱟ ᱩᱱᱤ ᱫᱚ ᱟᱵᱚ ᱛᱟᱞᱟᱨᱮ ᱢᱤᱫᱴᱮᱱ ᱵᱷᱩᱨᱠᱟᱹ ᱤᱯᱤᱞ ᱜᱮ ᱠᱟᱱᱟᱭ᱾ ᱥᱚᱨᱚᱜᱽᱯᱩᱨᱤ ᱨᱮ ᱱᱟᱭᱛᱮ ᱱᱟᱯᱟᱭ ᱛᱮ ᱛᱟᱦᱮᱸ ᱠᱟᱛᱮ ᱟᱵᱚ ᱠᱚ ᱫᱤᱥ ᱦᱩᱫᱤᱥᱮ ᱪᱟᱞ ᱟᱵᱚᱱᱟ᱾ ᱱᱤᱭᱟᱹ ᱠᱚ ᱢᱮᱱ ᱠᱟᱛᱮ All India Santali Writers Association ᱯᱟᱦᱴᱟ ᱥᱮᱫ ᱠᱷᱚᱱ ᱥᱟᱱᱟᱢ ᱠᱚ ᱵᱚᱱ ᱢᱟᱱᱟᱣᱟ᱾ ᱡᱚᱦᱟᱨ᱾ ᱟᱨ ᱵᱚᱱ ᱪᱟᱞ ᱠᱟᱛᱮ ᱵᱚᱱ ᱤᱧᱟᱹᱜ ᱧᱩᱛᱩᱢ ᱫᱚ ᱫᱤᱡᱚᱯᱚᱫᱚ ᱦᱟᱸᱥᱫᱟ᱾ ᱤᱧ ᱫᱚ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱯᱚᱱᱚᱛ ᱠᱩᱢᱩᱴ ᱨᱮᱱ ᱥᱩᱛᱨᱮᱛ᱾ ᱦᱚᱞᱟ ᱧᱤᱫᱟᱹ 9:30 ᱵᱟᱡᱮ ᱚᱠᱛᱚ ᱡᱚᱠᱷᱚᱱ ᱠᱷᱚᱲᱚᱜᱽᱯᱩᱨ ᱠᱷᱚᱱ ᱯᱷᱳᱱ ᱦᱮᱡ ᱮᱱᱟ, ᱟᱸᱡᱚᱢ ᱥᱟᱶᱛᱮ ᱯᱟᱹᱛᱭᱟᱹᱣ ᱵᱟᱝ ᱦᱤᱡᱩᱜ ᱠᱟᱱ ᱛᱟᱦᱮᱸ ᱠᱟᱱᱟ᱾ ᱟᱫᱚ ᱛᱮᱦᱮᱧ ᱱᱚᱝᱠᱟᱱ ᱵᱮᱲᱟ ᱨᱮ ᱱᱚᱣᱟ ᱫᱚ ᱟᱵᱚᱣᱟᱜ ᱯᱟᱹᱨᱥᱤ ᱥᱟᱶᱦᱮᱫ ᱨᱮᱱᱟᱝ ᱟᱹᱰᱤ ᱢᱟᱨᱟᱝ ᱠᱷᱚᱛᱤ ᱦᱩᱭᱱᱟ᱾ ᱮᱠᱮᱱ ᱱᱚᱣᱟ ᱫᱚ ᱟᱵᱚ, ᱢᱟᱱᱮ, ᱟᱹᱫᱤᱵᱟᱹᱥᱤ ᱥᱮ ᱥᱟᱱᱛᱟᱲ ᱠᱚᱣᱟᱜ ᱢᱚᱛᱚ ᱫᱚ ᱵᱟᱝᱟ, ᱛᱟᱢᱟᱢ ᱵᱷᱟᱨᱚᱛ ᱫᱤᱥᱚᱢ ᱨᱮᱱ ᱟᱹᱫᱤᱵᱟᱹᱥᱤᱭᱟᱜ ᱢᱤᱫ ᱢᱟᱨᱟᱝ ᱠᱷᱚᱛᱤ ᱦᱩᱭᱱᱟ᱾ ᱢᱤᱫᱴᱤᱡ ᱢᱟᱨᱟᱝ ᱯᱟᱹᱨᱥᱤ ᱥᱟᱶᱦᱮᱫ ᱨᱮᱱ ᱞᱟᱹᱣᱲᱤᱭᱟᱹ ᱦᱩᱞᱜᱤᱨᱟᱹ ᱵᱚᱱ ᱟᱫ ᱠᱮᱫᱮᱭᱟ᱾ ᱡᱟᱦᱟᱸᱭ ᱫᱚ ᱥᱟᱱᱛᱟᱲᱤ ᱯᱟᱹᱨᱥᱤ ᱩᱛᱱᱟᱹᱣ ᱞᱟᱹᱜᱤᱫ ᱛᱮ ᱡᱟᱦᱟᱸ ᱠᱩᱠᱢᱩ ᱧᱮᱞ ᱠᱟᱛᱮ ᱚᱱᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟᱭ ᱛᱮᱭᱟᱨ ᱞᱮᱫᱟ, ᱚᱱᱟ ᱨᱮᱱ ᱢᱩᱬᱩᱫ ᱥᱩᱛᱨᱮᱫ ᱮ ᱛᱟᱦᱮᱸ ᱠᱟᱱᱟ᱾ ᱩᱱᱤ ᱛᱮᱦᱮᱧ ᱵᱚᱱ ᱟᱫ ᱠᱮᱫᱮᱭᱟ᱾ ᱱᱚᱣᱟ ᱫᱚ ᱟᱹᱰᱤ ᱢᱟᱨᱟᱝ ᱫᱩᱠ ᱨᱮᱱᱟᱜ ᱠᱟᱛᱷᱟ᱾ ᱱᱚᱣᱟ ᱯᱟᱹᱨᱥᱤ ᱥᱟᱶᱦᱮᱫ ᱨᱮᱱᱟᱜ ᱡᱟᱦᱟᱸ ᱠᱷᱟᱸᱜᱚᱴ, ᱱᱚᱣᱟ ᱯᱩᱨᱩᱱᱚᱜᱼᱟ ᱥᱮ ᱵᱟᱝ, ᱱᱚᱣᱟ ᱫᱚ ᱟᱹᱰᱤ ᱵᱷᱟᱵᱽᱱᱟ ᱨᱮᱱᱟᱜ ᱠᱟᱛᱷᱟ᱾